ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱮᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧᱟᱜ ᱵᱞᱚᱜ ᱫᱚ ᱱᱚᱸᱰᱮ ᱠᱷᱚᱱ ᱜᱤᱧ ᱥᱴᱟᱨᱴ ᱫᱟ, ᱮᱠᱫᱚᱢ ᱛᱮᱦᱮᱧ ᱦᱚᱸ ᱥᱮᱛᱟᱜ ᱜᱮ᱾ ᱟᱪᱪᱷᱟ, ᱟᱹᱞᱤᱧ ᱫᱚ ᱵᱟᱵᱟ ᱢᱟᱢᱟ ᱜᱷᱚᱨ ᱞᱤᱧ ᱪᱟᱞᱟᱜ ᱠᱟᱱᱟ᱾ ᱚᱸᱰᱮ ᱵᱚᱞ ᱠᱷᱮᱞ ᱦᱩᱭᱩᱜ ᱠᱟᱱᱟ, ᱛᱚ ᱚᱱᱟ ᱩᱯᱚᱞᱚᱠᱠᱷᱚ ᱜᱮᱞᱤᱧ ᱪᱟᱞᱟᱜ ᱠᱟᱱᱟ ᱟᱹᱞᱤᱧ᱾ ᱠᱟᱨᱚᱱ ᱥᱮᱛᱟᱜ ᱵᱟᱥ ᱛᱮᱜᱮᱞᱤᱧ ᱪᱟᱞᱟᱜᱼᱟ, ᱥᱤᱛᱩᱝᱟ ᱫᱚᱢᱮ ᱡᱳᱨ, ᱳᱭ ᱡᱚᱱᱱᱚ ᱥᱮᱛᱟᱜ ᱨᱮᱜᱮᱞᱤᱧ ᱦᱮᱡ ᱠᱟᱱᱟ᱾ ᱵᱟᱵᱟ ᱟᱡ ᱫᱟᱫᱩ ᱟᱹᱜᱩ ᱦᱚᱴᱚ ᱦᱮᱡ ᱞᱮᱱᱟ ᱵᱟᱥ ᱥᱴᱮᱱᱰ᱾ ᱟᱨᱞᱤᱧ ᱪᱟᱞᱟᱜ ᱠᱟᱱᱟ ᱱᱚᱜᱼᱚᱭ᱾ ᱢᱟᱱᱮ ᱵᱮᱲᱟ ᱦᱚᱸ ᱟᱹᱣᱨᱤ ᱨᱟᱠᱟᱵᱟᱭ, ᱫᱚᱢᱮ ᱡᱳᱨ, ᱢᱟᱱᱮ ᱫᱚᱢᱮ ᱜᱮ ᱥᱮᱛᱟᱜ ᱜᱮᱭᱟ᱾ ᱟᱹᱰᱤ ᱥᱮᱛᱟᱜ ᱨᱮᱜᱮ, ᱢᱟᱱᱮ ᱥᱤᱛᱩᱝ ᱠᱟᱱᱟ ᱥᱮ, 10ᱴᱟ ᱫᱤᱠᱮ ᱫᱚᱢᱮ ᱡᱳᱨᱮ ᱥᱤᱛᱩᱝ ᱫᱟ᱾ ᱛᱟᱭ ᱡᱚᱱᱱᱚ ᱜᱤᱫᱽᱨᱟᱹ ᱦᱟᱛᱮᱧ ᱞᱟᱹᱭᱫᱟ ᱥᱮᱛᱟᱜ ᱨᱮᱜᱮ ᱪᱟᱞᱟᱣ ᱵᱷᱟᱜᱮᱭᱟ, ᱡᱮᱱᱚ ᱥᱮᱛᱟᱜ ᱨᱮᱜᱮ ᱞᱤᱧ ᱪᱟᱞᱟᱜ ᱠᱟᱱᱟ᱾ ᱟᱨ ᱱᱩᱠᱤᱱ ᱫᱚ ᱤᱧ ᱢᱟᱢᱟ ᱨᱮᱱ ᱜᱤᱫᱽᱨᱟᱹ, ᱢᱤᱫᱴᱮᱡ ᱫᱚ ᱤᱧ ᱵᱚᱲᱚ ᱢᱟᱢᱟ ᱨᱮᱱ ᱟᱨ ᱢᱤᱫᱴᱮᱡ ᱫᱚ ᱤᱧ ᱪᱷᱳᱴᱳ ᱢᱟᱢᱟ ᱨᱮᱱ᱾ ᱩᱱᱠᱤᱱ ᱫᱚ ᱤᱧ ᱢᱟ ᱛᱟᱹᱠᱤᱱ ᱠᱤᱱ ᱟᱹᱜᱩ ᱫᱟᱨᱟ ᱟᱠᱟᱫ ᱠᱤᱱᱟ᱾ ᱦᱚᱪᱪᱷᱮ ᱚᱸᱰᱮ ᱦᱚᱸ ᱵᱚᱞ ᱠᱷᱮᱞ ᱦᱩᱭᱩᱜ ᱠᱟᱱ ᱛᱟᱦᱮᱸᱫ, ᱫᱤᱭᱮ ᱠᱤᱱ ᱪᱟᱞᱟᱣ ᱞᱮᱱᱟ ᱤᱧ ᱢᱟ ᱛᱟᱹᱠᱤᱱ, ᱟᱨ ᱠᱤᱱ ᱦᱮᱡ ᱫᱟᱨᱟ ᱟᱠᱟᱱᱟ ᱞᱟᱦᱟᱨᱮ᱾ ᱱᱤᱭᱟᱹ ᱫᱷᱟᱣ ᱜᱮ ᱯᱳᱭᱞᱳ ᱠᱤᱱ ᱦᱮᱡ ᱟᱠᱟᱱᱟ᱾ ᱵᱤᱴᱤ, ᱪᱮᱫ ᱠᱚ ᱩᱛᱩ ᱠᱟᱜ ᱵᱮᱱᱟ? ᱞᱟᱹᱭ ᱢᱮ᱾ ᱱᱚᱰᱮ ᱫᱚ ᱫᱟᱠᱟ ᱠᱤᱱ ᱡᱚᱢ ᱮᱫᱟ᱾ ᱥᱤᱵᱤᱞ ᱠᱟᱱᱟ ᱩᱛᱩ ᱠᱚ? ᱡᱷᱟᱞ ᱵᱟᱭ ᱡᱷᱟᱞᱮᱫ ᱵᱤᱱᱟ? ᱵᱟᱠᱷᱟᱱ ᱵᱤᱴᱤᱭᱟᱜ ᱩᱛᱩ ᱡᱟ ᱡᱷᱟᱞ᱾ ᱟᱹᱵᱤᱱ ᱵᱤᱱ ᱦᱮᱡ ᱟᱠᱟᱱ ᱛᱮ ᱵᱟᱭ ᱡᱷᱟᱞᱟᱜ ᱠᱟᱱᱟ ᱩᱛᱩ᱾ ᱢᱟ ᱡᱚᱢ ᱞᱮᱵᱤᱱ᱾ ᱟᱨ ᱱᱤᱛᱚᱜ ᱫᱚ ᱫᱟᱠᱟ ᱡᱚᱢ ᱠᱟᱛᱮ ᱱᱚᱛᱮ ᱯᱷᱟᱸᱠᱟ ᱥᱮᱫ ᱠᱚ ᱦᱮᱡ ᱟᱠᱟᱱᱟ ᱵᱟᱵᱟ ᱛᱟᱠᱚ, ᱛᱚ ᱤᱧ ᱦᱚᱧ ᱦᱮᱡ ᱮᱱᱟ᱾ ᱦᱚᱪᱪᱷᱮ ᱚᱸᱰᱮ ᱤᱧ ᱢᱟ ᱛᱟᱹᱠᱤᱱ ᱢᱟᱹᱨᱤᱪ ᱠᱤᱱ ᱨᱚᱦᱚᱭ ᱞᱟᱹᱜᱤᱫ, ᱛᱚ ᱢᱟᱹᱨᱤᱪ ᱨᱮ ᱫᱟᱜ ᱠᱤᱱ ᱮᱢᱟᱜ ᱠᱟᱱᱟ᱾ ᱟᱨ ᱛᱤᱱᱟᱹᱜ ᱜᱟᱱ ᱜᱤᱫᱽᱨᱟᱹ ᱠᱚ ᱡᱟᱣᱨᱟ ᱟᱠᱟᱱᱟ, ᱟᱨ ᱵᱟᱵᱟ ᱪᱮᱫ ᱞᱮᱠᱟ ᱦᱮᱢ ᱠᱟᱱᱟ᱾ ᱟᱨ ᱩᱱᱤ ᱢᱟᱱᱮ ᱤᱭᱟᱹ ᱡᱟᱥᱢᱤ ᱠᱟᱱᱟᱭ, ᱤᱧ ᱫᱚᱭ ᱵᱤᱴᱤᱭᱟᱹᱧᱟ᱾ ᱳᱭ ᱡᱚᱱᱱᱚ, ᱢᱟᱱᱮ ᱳᱭ ᱡᱚᱱᱱᱚ ᱫᱚ ᱵᱟᱝ, ᱵᱟᱵᱟ ᱫᱚ ᱩᱱᱤ ᱴᱷᱮᱱ ᱜᱮ ᱫᱚᱢᱮ ᱦᱮᱢᱚᱜᱼᱟᱭ᱾ ᱮᱴᱟᱜ ᱜᱤᱫᱽᱨᱟᱹ ᱴᱷᱮᱱ ᱫᱚ ᱩᱱᱟᱹᱜ ᱵᱟᱭ ᱦᱮᱢᱚᱜᱼᱟ, ᱩᱱᱤ ᱴᱷᱮᱱ ᱜᱮ ᱵᱮᱥᱤ ᱦᱮᱢᱚᱜ ᱜᱮᱭᱟᱭ᱾ ᱟᱨ ᱱᱚᱰᱮ ᱢᱟᱹᱨᱤᱪ ᱨᱮ ᱫᱟᱜ ᱮ ᱮᱢᱟᱜ ᱠᱟᱱᱟ᱾ ᱩᱱᱤ ᱢᱟᱱᱮ ᱡᱟᱥᱢᱤ ᱨᱮᱱ ᱟᱡ ᱵᱷᱟᱹᱭ ᱠᱟᱱᱟᱭ ᱩᱱᱤ ᱫᱚ᱾ ᱢᱟᱱᱮ ᱫᱚᱢᱮ ᱜᱤᱫᱽᱨᱟᱹ ᱱᱚᱰᱮ ᱫᱚ ᱮᱠᱫᱚᱢ ᱟᱹᱰᱤ ᱥᱩᱱᱫᱚᱨ, ᱠᱟᱹᱴᱤᱡ ᱵᱟᱭ ᱮᱠᱞᱟᱜᱼᱟ, ᱥᱟᱨᱟᱫᱤᱱ ᱜᱮ ᱜᱤᱫᱽᱨᱟᱹᱭ ᱧᱟᱢ ᱠᱚᱣᱟ᱾ ᱟᱨ ᱱᱚᱜᱼᱚ ᱱᱚᱰᱮ ᱫᱚ ᱨᱟᱵᱟᱝ ᱠᱚᱯᱤ ᱠᱟᱱᱟ, ᱢᱤᱫ ᱫᱷᱟᱣ ᱫᱚ ᱠᱚᱯᱤ ᱠᱚ ᱨᱚᱦᱚᱭ ᱟᱠᱟᱫᱟ, ᱟᱨᱦᱚᱸ ᱨᱟᱵᱟᱝ ᱠᱚᱯᱤ ᱠᱟᱱᱟ ᱱᱚᱣᱟ ᱫᱚ᱾ ᱤᱧ ᱵᱟᱵᱟ ᱟᱨᱦᱚᱸ ᱪᱟᱨᱟ ᱜᱤᱰᱤ ᱠᱟᱫᱟ, ᱚᱱᱟ ᱪᱟᱵᱟ ᱞᱮᱱᱠᱷᱟᱱ ᱱᱚᱣᱟ ᱨᱚᱦᱚᱭ ᱦᱩᱭᱩᱜᱼᱟ᱾ ᱛᱤᱱᱟᱹᱜ ᱠᱟᱹᱴᱤᱡ ᱠᱟᱹᱴᱤᱡ ᱪᱟᱨᱟ ᱛᱩᱫ ᱟᱠᱟᱱᱟ᱾ ᱪᱮᱫ ᱞᱮᱠᱟ ᱠᱤᱱ ᱵᱩᱲ ᱵᱩᱰᱩᱨ ᱫᱟ᱾ ᱟᱨ ᱱᱤᱛᱚᱜ ᱢᱟᱱᱮ ᱪᱮᱫ ᱤᱧ ᱞᱟᱹᱭᱟ, ᱚᱱᱟ ᱠᱚ ᱫᱟᱜ ᱠᱚ ᱮᱢ ᱵᱟᱲᱟ ᱠᱟᱛᱮ ᱱᱚᱜᱼᱚᱭ ᱞᱮ ᱫᱩᱲᱩᱵ ᱟᱠᱟᱱᱟ᱾ ᱟᱹᱰᱤ ᱡᱷᱟᱴ ᱡᱟᱹᱱᱤᱡ ᱮ ᱵᱩᱡᱽ ᱫᱟ ᱵᱟᱵᱟ᱾ ᱟᱹᱰᱤ ᱩᱥᱛᱟᱹᱨ ᱜᱤᱫᱽᱨᱟᱹ, ᱛᱤᱱᱟᱹᱜ ᱜᱤᱫᱽᱨᱟᱹ ᱥᱟᱨᱟᱫᱤᱱ᱾ ᱟᱨ ᱱᱤᱛᱚᱜ ᱫᱚ ᱢᱟᱴᱷ ᱥᱮᱫ ᱞᱮ ᱦᱮᱡ ᱟᱠᱟᱱᱟ ᱠᱟᱹᱴᱤᱡ, ᱚᱸᱰᱮ ᱢᱟᱹᱨᱤᱪ ᱞᱮ ᱨᱚᱦᱚᱭ ᱞᱟᱹᱜᱤᱫ᱾ ᱚᱱᱟᱜᱮ ᱧᱮᱧᱮᱞ ᱞᱮ ᱦᱮᱡ ᱟᱠᱟᱱᱟ, ᱦᱚᱯᱚᱱ ᱦᱚᱯᱚᱱ ᱜᱮ, ᱵᱮᱥᱤ ᱵᱚᱲᱚ ᱫᱚ ᱵᱟᱹᱠᱤᱱ ᱨᱚᱦᱚᱭ ᱞᱟᱹᱜᱤᱫ᱾ ᱟᱨ ᱪᱮᱫ ᱤᱧ ᱞᱟᱹᱭᱟ, ᱢᱟᱹᱨᱤᱪ ᱨᱚᱦᱚᱭ ᱨᱚᱦᱚᱭ ᱛᱮᱜᱮ ᱟᱨᱦᱚᱸ ᱫᱚᱢᱮ ᱨᱤᱢᱤᱞᱮ ᱨᱟᱠᱟᱵ ᱟᱠᱟᱫᱟ, ᱵᱟᱞᱮ ᱨᱚᱦᱚᱭ ᱫᱟᱲᱮᱭᱟᱫᱟ, ᱫᱟᱹᱲ ᱠᱮᱫᱟᱞᱮ᱾ ᱢᱟᱱᱮ ᱪᱟᱨᱟ ᱫᱚ ᱩᱴᱠᱟᱹᱣ ᱠᱟᱛᱮ ᱜᱮ ᱛᱟᱦᱮᱸᱭᱮᱱᱟ ᱚᱲᱟᱜ ᱨᱮ, ᱚᱱᱟ ᱠᱚ ᱵᱟᱝ ᱱᱚᱥᱴᱚᱜᱼᱟ, ᱢᱟᱱᱮ ᱵᱟᱝ ᱪᱤᱠᱟᱹᱜᱼᱟ, ᱟᱨᱦᱚᱸ ᱨᱚᱦᱚᱭ ᱜᱟᱱᱚᱜᱼᱟ ᱜᱟᱯᱟ᱾ ᱟᱨ ᱮᱢᱱᱤ ᱛᱮᱜᱮ ᱨᱤᱢᱤᱞ ᱨᱤᱢᱤᱞ ᱵᱷᱟᱵᱽ ᱢᱮᱱᱟᱜᱼᱟ, ᱳᱭ ᱡᱚᱱᱱᱚ ᱵᱟᱝ ᱪᱤᱠᱟᱹᱜᱼᱟ᱾ ᱡᱩᱫᱤ ᱥᱤᱛᱩᱝ ᱠᱮᱭᱟ, ᱦᱚᱭᱛᱳ ᱜᱚᱡ ᱜᱚᱡ ᱠᱚᱜᱼᱟ ᱟᱨᱠᱤ, ᱫᱟᱨᱮ ᱠᱚ ᱡᱷᱩᱢᱟᱹᱣ ᱠᱚᱜᱼᱟ, ᱛᱚ ᱵᱟᱝ ᱪᱤᱠᱟᱹᱜᱼᱟ, ᱨᱤᱢᱤᱞ ᱨᱤᱢᱤᱞ ᱵᱷᱟᱵᱽ ᱢᱮᱱᱟᱜ ᱛᱮ᱾ ᱟᱢ ᱛᱩᱛᱟᱹ ᱠᱚ ᱦᱚᱨᱚᱜ ᱠᱟᱫᱟᱢ ᱠᱤ? ᱛᱩᱛᱟᱹ ᱠᱚ? ᱱᱟᱣᱟ ᱛᱩᱛᱟᱹ ᱦᱚᱨᱚᱜ ᱠᱟᱛᱮ, ᱱᱟᱣᱟ ᱛᱩᱛᱟᱹ᱾ ᱡᱟᱸᱜᱟ ᱪᱷᱮᱡᱮ ᱛᱟᱢ, ᱟᱥᱛᱮ ᱟᱥᱛᱮ ᱫᱩᱲᱩᱵ ᱢᱮ᱾ ᱫᱩᱲᱩᱵ ᱢᱮ, ᱟᱥᱛᱮ ᱟᱥᱛᱮ᱾ ᱟᱥᱛᱮ ᱟᱥᱛᱮ ᱫᱩᱲᱩᱵ ᱢᱮ ᱢᱟ᱾ ᱩᱠᱩ ᱛᱩᱛᱟᱹ ᱧᱮᱞ ᱛᱟᱢ ᱞᱮ, ᱛᱩᱛᱟᱹ ᱢᱟᱥᱮ ᱛᱮᱸᱜᱚᱱ ᱢᱮ᱾ ᱱᱟᱣᱟ ᱛᱩᱛᱟᱹ ᱦᱚᱨᱚᱜ ᱠᱟᱜ ᱛᱟᱭᱟᱭ ᱜᱚ᱾ ᱢᱟ ᱛᱟᱭ ᱛᱟᱭ ᱢᱮ ᱢᱟ᱾ ᱛᱟᱭ, ᱛᱟᱭ, ᱛᱟᱭ᱾ ᱮ, ᱞᱮᱵᱩ ᱵᱟᱭ ᱡᱚᱢᱟ ᱱᱩᱭ ᱫᱚ᱾ ᱱᱤᱛᱚᱜ ᱫᱚ ᱞᱮᱵᱩ ᱵᱟᱠᱚ ᱡᱚᱢᱟ᱾ ᱛᱟᱭ, ᱛᱟᱭ, ᱛᱟᱭ᱾ ᱛᱟᱭ, ᱛᱟᱭ, ᱛᱟᱭ᱾ ᱢᱟᱢᱟ ᱵᱟᱲᱤ ᱡᱟᱭ᱾ ᱚᱪᱚ, ᱚᱪᱚ ᱢᱮ ᱵᱩᱱᱩ᱾ ᱚᱠᱚᱭ ᱠᱟᱱᱟ ᱠᱚᱪᱷᱤ? ᱚᱠᱚᱭ ᱠᱟᱱᱟ ᱥᱳᱱᱟ? ᱠᱚᱪᱷᱤᱠ ᱢᱟᱢᱟ᱾ ᱠᱚᱪᱷᱤᱠ ᱢᱟᱢᱟ ᱦᱮᱡ ᱟᱠᱟᱱᱟ᱾ ᱠᱚᱪᱷᱤᱠ ᱢᱟᱢᱟ ᱛᱩᱞᱩᱡ ᱠᱷᱮᱞᱟᱢ? ᱟᱨ ᱱᱤᱛᱚᱜ ᱫᱚ ᱧᱤᱫᱟᱹ ᱠᱟᱱᱟ᱾ ᱦᱚᱪᱪᱷᱮ ᱤᱧ ᱢᱟᱭ ᱞᱟᱹᱭᱫᱟ ᱠᱟᱹᱴᱤᱡ ᱯᱤᱴᱷᱟᱹᱭᱟᱵᱚ᱾ ᱟᱨ ᱤᱧ ᱵᱩᱱᱩ ᱛᱟᱹᱠᱤᱱ ᱠᱤᱱ ᱦᱮᱡ ᱟᱠᱟᱱᱟ ᱥᱮ, ᱩᱱᱠᱤᱱ ᱵᱟᱨᱭᱟ ᱜᱤᱫᱽᱨᱟᱹ, ᱛᱚ ᱩᱱᱠᱤᱱ ᱫᱚ ᱡᱚᱢ ᱥᱟᱱᱟ ᱠᱤᱱᱟ ᱛᱚ ᱦᱟᱱᱟ ᱱᱚᱣᱟ᱾ ᱡᱮᱦᱮᱛᱩ ᱵᱤᱴᱤ ᱚᱲᱟᱜ ᱠᱤᱱ ᱦᱮᱡ ᱟᱠᱟᱱᱟ, ᱛᱚ ᱤᱥᱤᱱ ᱟᱹᱠᱤᱱ ᱜᱮ ᱦᱩᱭᱩᱜᱼᱟ, ᱡᱚᱢ ᱦᱚᱪᱚ ᱠᱤᱱ ᱜᱮ ᱦᱩᱭᱩᱜᱼᱟ᱾ ᱳᱭ ᱡᱮ ᱚᱸᱰᱮ ᱯᱤᱴᱷᱟᱹ, ᱜᱩᱲ ᱯᱤᱴᱷᱟᱹ ᱠᱟᱱᱟ, ᱢᱟᱱᱮ ᱱᱚᱣᱟ ᱫᱚ ᱦᱳᱲᱳ ᱦᱚᱞᱚᱝ ᱫᱚ ᱵᱟᱝ ᱠᱟᱱᱟ, ᱟᱴᱟ ᱜᱮ ᱠᱟᱱᱟ, ᱜᱩᱦᱩᱢ ᱨᱮᱱᱟᱜ ᱦᱚᱞᱚᱝ ᱜᱮ᱾ ᱛᱚ ᱱᱚᱜᱼᱚᱭ ᱚᱱᱟᱧ ᱨᱮᱰᱤ ᱠᱮᱫᱟ, ᱪᱮᱫ ᱦᱚᱸ ᱵᱟᱹᱧ ᱢᱮᱥᱟ ᱠᱟᱫᱟ, ᱠᱷᱟᱹᱞᱤ ᱜᱩᱲ ᱟᱨ ᱦᱚᱞᱚᱝ ᱜᱮ᱾ ᱪᱮᱫ ᱦᱚᱸ ᱱᱤᱛᱚᱜ ᱫᱚ ᱟᱯᱟᱛᱚᱛᱚ ᱵᱟᱹᱱᱩᱜᱼᱟ, ᱥᱩᱡᱤ ᱢᱩᱡᱤ᱾ ᱟᱨ ᱱᱚᱜᱼᱚᱭ ᱱᱚᱰᱮ ᱥᱩᱱᱩᱢ ᱞᱚᱞᱚ ᱠᱟᱱᱟ ᱥᱮ ᱵᱟᱝ ᱪᱮᱠ ᱫᱟᱹᱧ᱾ ᱟᱨ ᱤᱧ ᱫᱚ ᱡᱚᱠᱷᱚᱱ ᱯᱟᱹᱭᱞᱟᱹᱧ ᱯᱤᱴᱷᱟᱹᱭᱟ ᱥᱮ, ᱚᱱᱟ ᱯᱟᱹᱭᱞᱟᱹᱣᱟᱜ ᱫᱚ ᱛᱤᱥ ᱨᱮᱦᱚᱸ ᱵᱟᱝ, ᱢᱟᱱᱮ ᱴᱷᱤᱠ ᱥᱟᱺᱦᱤᱡ ᱵᱟᱝ ᱯᱤᱴᱷᱟᱹᱜ ᱛᱤᱧᱟᱹ, ᱰᱩᱸᱵᱩᱜ ᱰᱩᱸᱵᱩᱜᱚᱜ ᱛᱤᱧᱟᱹ, ᱵᱟᱠᱷᱟᱱ ᱜᱚᱴᱟ ᱮᱠᱫᱚᱢ ᱯᱟᱹᱥᱤᱨᱚᱜᱼᱟ, ᱢᱟᱱᱮ ᱪᱮᱫ ᱞᱮᱠᱟ ᱪᱚ ᱦᱩᱭᱩᱜ ᱛᱤᱧᱟᱹ, ᱢᱟᱱᱮ ᱵᱷᱟᱜᱮ ᱴᱷᱤᱠ ᱵᱟᱝ ᱦᱩᱭᱩᱜ ᱛᱤᱧᱟᱹ ᱯᱟᱹᱭᱞᱟᱹ ᱯᱤᱴᱷᱟᱹ ᱫᱚ᱾ ᱫᱤᱭᱮ ᱫᱚ ᱯᱤᱴᱷᱟᱹ ᱯᱤᱴᱷᱟᱹ ᱛᱮ ᱟᱫᱚ ᱴᱷᱤᱠᱚᱜ ᱛᱤᱧᱟᱹ᱾ ᱢᱟᱱᱮ ᱜᱩᱲ ᱯᱤᱴᱷᱟᱹ ᱫᱚ ᱥᱮ ᱞᱟᱴᱷᱟᱜᱼᱟ, ᱢᱟᱱᱮ ᱫᱚᱢᱮ, ᱢᱟᱱᱮ ᱯᱚᱨᱤᱢᱟᱱ ᱢᱚᱛᱚ ᱴᱷᱤᱠ ᱴᱷᱟᱠ ᱮᱢ ᱦᱩᱭᱩᱜᱼᱟ᱾ ᱠᱟᱹᱴᱤᱡ ᱜᱩᱲ ᱵᱟᱹᱲᱛᱤ ᱞᱮᱱᱠᱷᱟᱱ ᱜᱮ ᱟᱫᱚ ᱚᱱᱟ ᱫᱚ, ᱢᱟᱱᱮ ᱪᱮᱫ ᱤᱧ ᱞᱟᱹᱭᱟ, ᱵᱷᱟᱜᱮ ᱴᱷᱤᱠ ᱵᱟᱝ ᱦᱩᱭᱩᱜᱼᱟ, ᱠᱷᱟᱹᱯᱨᱤ ᱨᱮ ᱫᱚᱢᱮ ᱞᱟᱴᱷᱟᱜᱼᱟ᱾ ᱱᱚᱜᱼᱚᱭ ᱢᱤᱫᱴᱮᱱ ᱯᱤᱴᱷᱟᱹ ᱦᱩᱭᱮᱱ ᱛᱤᱧᱟᱹ᱾ ᱱᱤᱭᱟᱹ ᱫᱷᱟᱣ ᱫᱚᱧ ᱢᱚᱱᱮᱭᱮᱫ ᱛᱟᱦᱮᱸᱫ ᱦᱩᱭᱩᱜ ᱛᱤᱧᱟᱹ ᱥᱮ ᱵᱟᱝ ᱦᱩᱭᱩᱜ ᱛᱤᱧᱟᱹ᱾ ᱵᱮᱥᱤᱨ ᱵᱷᱟᱜᱽ ᱱᱚᱝᱠᱟ ᱯᱤᱴᱷᱟᱹ ᱫᱚ ᱵᱟᱞᱮ ᱡᱩᱛ ᱜᱮᱭᱟ, ᱠᱟᱨᱚᱱ ᱵᱟᱝ ᱦᱩᱭᱩᱜ ᱛᱤᱧᱟᱹ, ᱳᱭ ᱡᱚᱱᱱᱚ ᱡᱩᱛ ᱠᱚ ᱵᱟᱝ ᱥᱟᱱᱟᱧᱟ᱾ ᱱᱚᱜᱼᱚ ᱱᱚᱣᱟᱴᱤᱡ ᱫᱚ ᱟᱹᱰᱤ ᱪᱷᱟᱴ ᱦᱩᱭ ᱟᱠᱟᱱ ᱛᱤᱧᱟᱹ, ᱜᱳᱞ ᱥᱟᱺᱦᱤᱡ ᱵᱮᱥ ᱴᱷᱤᱠ᱾ ᱦᱟᱱᱟᱴᱤᱡ ᱫᱚ ᱪᱮᱫ ᱞᱮᱠᱟ ᱪᱚ ᱦᱩᱭ ᱟᱠᱟᱱ ᱛᱤᱧᱟᱹ, ᱵᱷᱟᱜᱮ ᱴᱷᱤᱠ ᱵᱟᱝ ᱦᱩᱭ ᱟᱠᱟᱱᱟ᱾ ᱟᱨ ᱯᱤᱴᱷᱟᱹ ᱠᱚ ᱡᱩᱛ ᱫᱚ ᱵᱷᱟᱜᱮ ᱴᱷᱤᱠ ᱵᱟᱝ ᱦᱩᱭ ᱞᱮᱱᱠᱷᱟᱱ, ᱪᱮᱫ ᱤᱧ ᱞᱟᱹᱭᱟ, ᱡᱩᱛ ᱨᱮᱱᱟᱜ ᱤᱪᱪᱷᱟᱹ ᱦᱚᱸ ᱵᱟᱝ ᱛᱟᱦᱮᱱᱟ᱾ ᱟᱨ ᱡᱩᱫᱤ ᱵᱷᱟᱜᱮ ᱴᱷᱤᱠ ᱦᱩᱭᱩᱜᱼᱟ, ᱛᱚ ᱢᱚᱱᱮᱭᱟᱢ ᱟᱨᱦᱚᱸ ᱯᱚᱨᱮ ᱛᱤᱧ ᱡᱩᱛᱟ ᱟᱨᱤᱧ ᱡᱚᱢ ᱦᱚᱪᱚ ᱠᱚᱣᱟ᱾ ᱱᱚᱜᱼᱚᱭ ᱱᱚᱣᱟᱴᱤᱡ ᱫᱚ ᱟᱹᱰᱤ ᱪᱷᱟᱴ ᱦᱩᱭ ᱟᱠᱟᱱ ᱛᱤᱧᱟᱹ᱾ ᱟᱹᱰᱤ ᱪᱷᱟᱴ ᱫᱚ ᱦᱩᱭ ᱠᱟᱱ ᱛᱤᱧᱟᱹ ᱥᱮ ᱵᱟᱝ, ᱟᱯᱮ ᱜᱮ ᱞᱟᱹᱭ ᱯᱮ᱾ ᱟᱨ ᱤᱧ ᱫᱚ ᱪᱮᱫ ᱤᱧ ᱞᱟᱹᱭᱟ, ᱢᱤᱫᱴᱮᱱ ᱵᱷᱟᱜᱮ ᱦᱩᱭ ᱞᱮᱱ ᱛᱤᱧ ᱠᱷᱟᱱ ᱜᱮ ᱛᱚ ᱤᱧᱟᱹᱜ ᱢᱚᱱᱮ ᱫᱚ ᱢᱟᱱᱮ ᱵᱷᱟᱜᱮ ᱜᱮ ᱦᱩᱭ ᱠᱟᱱ ᱛᱤᱧᱟᱹ᱾ ᱡᱮᱦᱮᱛᱩ ᱵᱟᱹᱧ ᱫᱟᱲᱮᱭᱟᱜᱼᱟ, ᱡᱟᱦᱟᱸ ᱡᱤᱱᱤᱥ ᱵᱟᱝ ᱫᱟᱲᱮ ᱡᱤᱱᱤᱥ ᱡᱩᱫᱤ ᱠᱟᱹᱴᱤᱡ ᱦᱩᱭᱩᱜᱼᱟ, ᱛᱚ ᱚᱱᱟ ᱫᱚ ᱢᱚᱱᱮ ᱨᱮ ᱛᱤᱱᱟᱹᱜ ᱨᱟᱹᱥᱠᱟᱹ ᱵᱩᱡᱷᱟᱹᱜᱼᱟ ᱥᱮ᱾ ᱟᱨ ᱱᱚᱜᱼᱚᱭ ᱯᱤᱴᱷᱟᱹ ᱠᱚ ᱦᱩᱭᱮᱱ ᱛᱤᱧᱟᱹ, ᱱᱚᱜᱼᱚ ᱱᱚᱝᱠᱟᱧ ᱡᱩᱛ ᱟᱠᱟᱫᱟ᱾ ᱛᱚ ᱡᱚᱢ ᱞᱮᱫ ᱜᱮᱞᱮ᱾ ᱥᱟᱱᱟᱢ ᱠᱚᱜᱮ ᱥᱟᱹᱜᱩᱱ ᱧᱤᱫᱟᱹ᱾